ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱱᱤᱛᱚᱝ ᱯᱚᱨᱚᱵᱽ ᱠᱚᱢᱟ ᱥᱮᱴᱮᱨᱮᱱᱟ, ᱛᱚ ᱟᱯᱮ ᱥᱚᱯᱤᱝ ᱞᱟᱹᱜᱤᱫ ᱛᱮ ᱵᱟᱡᱟᱨ ᱥᱮᱫ ᱠᱚᱯᱮ ᱥᱮᱱᱚᱜ ᱠᱟᱱᱟ᱾ ᱛᱚ ᱱᱤᱛᱚᱝ ᱡᱟᱦᱟᱸ ᱰᱤᱡᱤᱴᱟᱞ ᱯᱞᱟᱴᱯᱷᱚᱨᱢ ᱨᱮ ᱟᱯᱮ ᱵᱟᱡᱟᱨ ᱥᱮᱱᱚᱜ ᱦᱚᱸ ᱵᱟᱭ ᱦᱩᱭ ᱟᱯᱮᱭᱟ, ᱡᱟᱦᱟᱸ ᱠᱤ ᱱᱤᱛᱚᱝ ᱟᱯᱮ ᱚᱲᱟᱜ ᱨᱮ ᱛᱟᱦᱮᱸ ᱠᱟᱛᱮ ᱦᱚᱸ ᱟᱯᱮ ᱚᱱᱞᱟᱭᱤᱱ ᱛᱮ ᱟᱯᱮ ᱯᱮ ᱥᱚᱯᱤᱝ ᱫᱟᱲᱮᱭᱟᱜᱼᱟ᱾ ᱛᱚ ᱫᱮᱞᱟ ᱵᱚ ᱟᱹᱰᱤᱜᱟᱱ ᱚᱱᱠᱟᱜᱮ ᱥᱚᱯᱤᱝ ᱥᱟᱭᱤᱴ ᱤᱧ ᱞᱟᱹᱭ ᱠᱮᱫ ᱵᱚᱱᱟ᱾ ᱛᱚ ᱱᱚᱣᱟ ᱱᱟᱣᱟ ᱜᱮ ᱦᱮᱡ ᱟᱠᱟᱱᱟ, ᱚᱱᱟ ᱥᱚᱯᱤᱝ ᱥᱟᱭᱤᱴ ᱤᱧ ᱟᱯᱮᱧ ᱞᱟᱹᱭ ᱟᱯᱮᱭᱟ᱾ ᱛᱚ ᱰᱤᱥᱠᱨᱤᱯᱥᱚᱱ ᱤᱧ ᱡᱟᱦᱟᱸ ᱞᱤᱝᱠ ᱤᱧ ᱮᱢ ᱠᱟᱜᱼᱟ, ᱚᱱᱟ ᱞᱤᱝᱠ ᱨᱮ ᱟᱯᱮ ᱠᱞᱤᱠ ᱠᱟᱛᱮ ᱚᱱᱟ ᱮᱯ ᱟᱯᱮ ᱯᱮ ᱤᱱᱥᱴᱚᱞ ᱠᱮᱭᱟ᱾ ᱚᱱᱟ ᱞᱤᱝᱠ ᱨᱮ ᱟᱯᱮ ᱯᱮ ᱠᱞᱤᱠᱟ, ᱚᱱᱟ ᱞᱤᱝᱠ ᱨᱮ ᱠᱞᱤᱠ ᱠᱟᱛᱮ ᱟᱯᱮ ᱮᱯ ᱢᱤᱫᱴᱤᱡ ᱤᱱᱥᱴᱚᱞ ᱟᱯᱮ᱾ ᱚᱱᱟ ᱤᱱᱥᱴᱚᱞ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱦᱮᱡ ᱟᱯᱮ ᱯᱷᱳᱱ ᱡᱚᱦᱚᱜ᱾ ᱛᱚ ᱱᱚᱰᱮ ᱟᱯᱮ ᱮᱞᱳ ᱯᱮ᱾ ᱛᱚ ᱮᱸᱰᱮ ᱠᱷᱚᱱ ᱛᱮ ᱱᱚᱰᱮ ᱟᱯᱮ ᱢᱳᱵᱟᱭᱤᱞ ᱱᱚᱢᱵᱚᱨ ᱮᱢ ᱟᱯᱮ᱾ ᱮᱸᱰᱮ ᱠᱷᱚᱱ ᱛᱮ ᱱᱚᱰᱮ ᱜᱮᱴ OTP ᱨᱮ ᱟᱯᱮ ᱯᱮ ᱠᱞᱤᱠᱟ᱾ ᱛᱚ ᱴᱟᱨᱢ ᱠᱚᱱᱰᱤᱥᱚᱱ ᱱᱚᱰᱮ ᱟᱯᱥᱮᱴ ᱠᱟᱛᱮ ᱟᱯᱮ ᱜᱮᱴ OTP ᱨᱮᱯᱮ ᱠᱞᱤᱠᱟ᱾ ᱮᱸᱰᱮ ᱠᱷᱚᱱ ᱛᱮ ᱡᱟᱦᱟᱸ OTP ᱟᱯᱮ ᱦᱤᱡᱩᱜᱼᱟ, ᱚᱱᱟ OTP number ᱱᱚᱰᱮ ᱟᱯᱮ ᱯᱮ ᱮᱢᱟ᱾ ᱛᱚ ᱤᱱᱟᱹ ᱛᱟᱭᱚᱢ ᱟᱯᱮ ᱞᱚᱜᱤᱱᱚᱜᱼᱟ ᱯᱮ᱾ ᱟᱯᱮ ᱞᱚᱜᱤᱱ ᱮᱱ ᱛᱟᱭᱚᱢ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱱᱚᱰᱮ ᱟᱹᱰᱤᱜᱟᱱ ᱟᱯᱮ ᱥᱟᱹᱲᱤ ᱠᱚ, ᱫᱚᱛᱚ ᱠᱚ ᱟᱯᱮ ᱱᱚᱰᱮ ᱮᱵᱷᱮᱞᱮᱵᱚᱞ ᱯᱮ ᱧᱟᱢᱟ᱾ ᱛᱚ ᱱᱚᱰᱮ ᱧᱮᱞ ᱢᱮ, ᱟᱯᱮ ᱠᱩᱲᱤ ᱞᱟᱹᱜᱤᱫ ᱡᱩᱫᱤ ᱠᱤᱨᱤᱧ ᱥᱟᱱᱟᱭᱮᱫ ᱯᱮᱭᱟ ᱡᱟᱦᱟᱸ ᱜᱮ ᱯᱟᱹᱧᱪᱤ ᱥᱟᱹᱲᱤ, ᱡᱟᱦᱟᱱ ᱥᱟᱹᱲᱤ ᱜᱮ, ᱛᱚ ᱱᱚᱰᱮ ᱟᱯᱮ ᱧᱟᱢᱟᱯᱮ᱾ ᱱᱤᱛᱚᱝ ᱟᱣᱩᱴ ᱚᱯᱷ ᱥᱴᱚᱠ ᱢᱮᱱᱟᱜᱼᱟ, ᱱᱤᱛᱚᱝ ᱨᱚᱡᱚ ᱯᱚᱨᱚᱵᱽ ᱥᱮᱴᱮᱨ ᱠᱟᱱᱟ ᱥᱮ, ᱱᱤᱛᱚᱝ ᱥᱟᱸᱜᱮ ᱥᱟᱝ ᱥᱮᱞᱤᱝᱚᱜ ᱠᱟᱱᱟ᱾ ᱛᱚ ᱱᱤᱛᱚᱝ ᱨᱚᱡᱚ ᱯᱚᱨᱚᱵᱽ ᱤᱫᱤ ᱠᱟᱛᱮ ᱜᱮ ᱟᱯᱮ ᱡᱩᱫᱤ ᱯᱮ ᱠᱤᱨᱤᱧᱟ, ᱚᱠᱟ ᱥᱟᱹᱲᱤ ᱟᱯᱮ ᱯᱮ ᱠᱩᱥᱤᱭᱟᱜ ᱠᱟᱱᱟ, ᱡᱩᱫᱤ ᱟᱯᱮ ᱟᱣᱩᱴ ᱚᱯᱷ ᱥᱴᱚᱠ ᱨᱮ ᱢᱮᱱᱟᱜᱼᱟ, ᱛᱚ ᱟᱯᱮ ᱱᱚᱰᱮ ᱠᱚᱱᱴᱟᱠᱴ ᱱᱚᱢᱵᱚᱨ ᱢᱮᱱᱟᱜᱼᱟ, ᱠᱚᱱᱴᱟᱠᱴ ᱱᱚᱢᱵᱚᱨ ᱨᱮ ᱟᱯᱮ ᱠᱚᱱᱴᱟᱠᱴ ᱫᱟᱲᱮᱭᱟᱜᱼᱟ ᱯᱮ, ᱵᱟᱝᱟ ᱟᱯᱮ ᱚᱠᱟ ᱯᱮ ᱥᱟᱹᱲᱤᱭᱟᱜ ᱠᱟᱱᱟ, ᱚᱠᱟ ᱥᱟᱹᱲᱤ ᱟᱯᱮ ᱯᱮ ᱠᱩᱥᱤᱭᱟᱜ ᱠᱟᱱᱟ, ᱚᱱᱟ ᱟᱯᱮ ᱯᱮ ᱠᱚᱱᱴᱟᱠᱴ ᱜᱮᱭᱟ᱾ ᱛᱚ ᱤᱱᱟᱹ ᱛᱟᱭᱚᱢ ᱟᱯᱮ ᱧᱮᱞ ᱯᱮ ᱱᱚᱰᱮ ᱠᱚᱲᱟ ᱠᱚ ᱞᱟᱹᱜᱤᱫ᱾ ᱛᱚ ᱠᱚᱲᱟ ᱠᱚ ᱞᱟᱹᱜᱤᱫ ᱦᱚᱸ ᱚᱱᱠᱟᱜᱮ ᱫᱚᱛᱚ ᱠᱚ ᱢᱮᱱᱟᱜᱼᱟ᱾ ᱚᱱᱠᱟᱜᱮ ᱠᱟᱪᱟ ᱠᱚ ᱢᱮᱱᱟᱜᱼᱟ᱾ ᱮᱸᱰᱮ ᱠᱷᱚᱱ ᱛᱮ ᱜᱤᱫᱽᱨᱟᱹ ᱞᱟᱹᱜᱤᱫ ᱧᱮᱞ ᱯᱮ, ᱜᱤᱫᱽᱨᱟᱹ ᱞᱟᱹᱜᱤᱫ ᱦᱚᱸ ᱚᱱᱠᱟᱜᱮ ᱢᱮᱱᱟᱜᱼᱟ᱾ ᱠᱩᱲᱤ ᱜᱤᱫᱽᱨᱟᱹ ᱞᱟᱹᱜᱤᱫ ᱱᱚᱣᱟ ᱫᱚ ᱥᱯᱮᱥᱟᱞ ᱯᱟᱹᱧᱪᱤ ᱥᱟᱹᱲᱤ, ᱠᱩᱲᱤ ᱜᱤᱫᱽᱨᱟᱹ ᱠᱚ ᱞᱟᱹᱜᱤᱫ ᱯᱟᱹᱧᱪᱤ ᱥᱟᱹᱲᱤ᱾ ᱛᱚ ᱟᱯᱮ ᱱᱚᱣᱟ 300-400 ᱵᱷᱤᱛᱨᱤ ᱨᱮ ᱟᱯᱮ ᱱᱚᱰᱮ ᱯᱮ ᱧᱟᱢᱮᱜᱼᱟ ᱠᱩᱲᱤ ᱜᱤᱫᱽᱨᱟᱹ ᱠᱚ ᱞᱟᱹᱜᱤᱫ ᱯᱟᱹᱧᱪᱤ ᱥᱟᱹᱲᱤ᱾ ᱡᱟᱦᱟᱸ ᱟᱯᱮ ᱯᱮ ᱠᱩᱥᱤᱭᱟᱜᱼᱟ ᱚᱱᱟ ᱨᱮᱭᱟᱜ ᱛᱮ ᱠᱞᱤᱠ ᱠᱟᱛᱮ ᱟᱯᱮ ᱚᱱᱞᱟᱭᱤᱱ ᱛᱮᱯᱮ ᱚᱰᱟᱨ ᱠᱮᱜᱼᱟ᱾ ᱛᱚ ᱪᱟᱹᱢᱨᱤᱡ ᱦᱚᱸ ᱧᱟᱢᱚᱜ ᱠᱟᱱᱟ, ᱮᱸᱰᱮ ᱠᱷᱚᱱ ᱛᱮ ᱠᱞᱤᱯ ᱠᱚ ᱧᱟᱢᱚᱜ ᱠᱟᱱᱟ᱾ ᱮᱸᱰᱮ ᱠᱷᱚᱱ ᱛᱮ ᱠᱚᱲᱟ ᱜᱤᱫᱽᱨᱟᱹ ᱠᱚ ᱞᱟᱹᱜᱤᱫ ᱦᱚᱸ ᱫᱷᱩᱛᱤ ᱧᱟᱢᱚᱜ ᱠᱟᱱᱟ᱾ ᱛᱚ ᱟᱯᱮ ᱱᱤᱛᱚᱝ ᱜᱮ ᱟᱯᱮ ᱤᱱᱥᱴᱚᱞ ᱯᱮ, ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱮᱸᱰᱮ ᱠᱷᱚᱱ ᱛᱮ ᱟᱯᱮ ᱚᱰᱟᱨ ᱯᱮ᱾ ᱮᱸᱰᱮ ᱠᱷᱚᱱ ᱛᱮ ᱱᱚᱣᱟ ᱟᱯᱮ ᱪᱮᱫ ᱞᱮᱠᱟᱨᱮ ᱥᱮᱴᱮᱨ ᱟᱯᱮᱭᱟ᱾ ᱛᱚ ᱫᱷᱟᱨᱟ ᱡᱮ ᱟᱯᱮ ᱜᱤᱫᱽᱨᱟᱹ ᱠᱚ ᱞᱟᱹᱜᱤᱫ ᱱᱚᱰᱮ ᱚᱰᱟᱨᱮᱜᱼᱟ ᱯᱮ, ᱛᱚ ᱠᱚᱲᱟ ᱜᱤᱫᱽᱨᱟᱹ ᱞᱟᱹᱜᱤᱫ ᱯᱮ ᱚᱰᱟᱨᱮᱜᱼᱟ, ᱛᱚ ᱧᱮᱞ ᱢᱮ ᱱᱚᱰᱮ 57% ᱚᱯᱷ ᱢᱮᱱᱟᱜᱼᱟ, ᱡᱟᱦᱟᱸ 799 ᱠᱷᱚᱱᱟᱜ 57% ᱡᱩᱫᱤ ᱚᱯᱷ ᱠᱷᱟᱱ ᱫᱚ 339, ᱤᱱᱟᱹ ᱯᱟᱠᱷᱟ ᱯᱟᱠᱷᱤ ᱨᱮ ᱛᱟᱦᱮᱱ ᱠᱟᱱᱟ᱾ ᱛᱚ ᱡᱟᱦᱟᱸ ᱟᱯᱮ ᱯᱮ ᱠᱩᱥᱤᱭᱟᱜᱼᱟ ᱚᱱᱟ ᱯᱮ ᱥᱤᱞᱮᱠᱴ ᱠᱮᱜᱼᱟ, ᱮᱸᱰᱮ ᱠᱷᱚᱱ ᱛᱮ ᱵᱟᱭ ᱱᱟᱣ ᱨᱮ ᱟᱯᱮ ᱯᱮ ᱠᱞᱤᱠᱟ᱾ ᱮᱸᱰᱮ ᱠᱷᱚᱱ ᱛᱮ ᱪᱮᱠ ᱟᱣᱩᱴ ᱨᱮ ᱟᱯᱮ ᱯᱮ ᱠᱞᱤᱠᱟ᱾ ᱮᱸᱰᱮ ᱠᱷᱚᱱ ᱛᱮ ᱱᱚᱰᱮ ᱧᱮᱞ ᱯᱮ cash on delivery, debit, credit card, UPI, wallet᱾ ᱛᱚ ᱟᱯᱮ ᱪᱮᱫ ᱛᱮ ᱟᱯᱮ ᱠᱤᱨᱤᱧ ᱥᱟᱱᱟ ᱯᱮᱭᱟ? ᱛᱚ ᱤᱧ ᱢᱟ ᱠᱮᱥ ᱚᱱ ᱰᱮᱞᱤᱵᱷᱟᱨᱤ ᱜᱮ ᱵᱮᱥᱤᱧ ᱵᱷᱟᱹᱵᱤᱭᱟ᱾ ᱱᱤᱭᱩ ᱮᱰᱨᱮᱥ ᱚᱞ ᱟᱠᱟᱱᱟ, ᱚᱱᱟ ᱮᱰᱨᱮᱥ ᱨᱮ ᱟᱯᱮ ᱯᱮ ᱠᱞᱤᱠᱟ᱾ ᱱᱚᱰᱮ ᱟᱯᱮᱭᱟᱜ ᱧᱩᱛᱩᱢ, ᱮᱰᱨᱮᱥ ᱡᱚᱛᱚ ᱯᱮ ᱮᱢᱟ᱾ ᱛᱚ ᱤᱧ ᱯᱷᱟᱴᱟᱯᱷᱟᱴ ᱮᱢ ᱜᱚᱫᱟᱹᱧ, ᱯᱮ ᱠᱞᱤᱠ ᱯᱮ᱾ ᱛᱚ ᱤᱱᱟᱹ ᱛᱟᱭᱚᱢ ᱦᱩᱭᱱᱟ, ᱱᱚᱰᱮ ᱦᱮᱡ ᱮᱱᱟ ᱠᱮᱥ ᱚᱱ ᱰᱮᱞᱤᱵᱷᱟᱨᱤ ᱨᱮ ᱥᱤᱞᱮᱠᱴ ᱛᱟᱦᱮᱸᱭᱮᱱᱟ᱾ ᱥᱚᱯᱤᱝ ᱮᱰᱨᱮᱥ ᱱᱚᱰᱮ ᱟᱯᱮ ᱥᱤᱞᱮᱠᱴ ᱦᱩᱭ ᱟᱯᱮᱭᱟ᱾ ᱛᱚ ᱱᱚᱣᱟ ᱥᱤᱥᱴᱮᱢ ᱟᱹᱰᱤ ᱵᱷᱤᱱᱟᱹ ᱜᱮᱭᱟ᱾ ᱛᱚ ᱱᱚᱝᱠᱟ ᱥᱚᱯᱤᱝ ᱮᱰᱨᱮᱥ ᱦᱚᱸ ᱱᱚᱰᱮ ᱥᱟᱥᱟᱝ ᱜᱮ ᱛᱟᱦᱮᱱᱟ, ᱛᱚᱵᱮ ᱮᱱᱟᱝ ᱟᱯᱮ ᱦᱩᱭᱩᱜᱼᱟ᱾ ᱛᱚ ᱚᱰᱟᱨ ID ᱱᱚᱰᱮ ᱧᱮᱞ ᱯᱮ, ᱮᱸᱰᱮ ᱠᱷᱚᱱ ᱛᱮ ᱯᱞᱮᱥ ᱚᱰᱟᱨ ᱨᱮ ᱟᱯᱮ ᱯᱮ ᱠᱞᱤᱠᱟ᱾ ᱛᱚ ᱧᱮᱞ ᱢᱮ ᱦᱩᱭᱱᱟ, ᱤᱧ ᱡᱟᱦᱟᱸ ᱮᱰᱨᱮᱥ ᱤᱧ ᱮᱢ ᱟᱠᱟᱫ ᱚᱱᱟᱨᱮ ᱯᱞᱮᱥ ᱮᱱᱟ᱾ ᱛᱚ ᱱᱚᱣᱟ ᱟᱯᱮ ᱪᱮᱫ ᱞᱮᱠᱟ ᱨᱮᱯᱮ ᱪᱮᱠ ᱠᱮᱜᱼᱟ? ᱛᱚ ᱱᱚᱰᱮ ᱡᱚᱡᱚᱢ ᱯᱟᱦᱴᱟ ᱧᱮᱞ ᱯᱮ, ᱯᱩᱨᱟᱹ ᱡᱚᱡᱚᱢ ᱯᱟᱦᱴᱟ ᱨᱮ ᱚᱸᱰᱮ ᱛᱟᱦᱮᱸ ᱠᱚᱜᱼᱟ᱾ ᱮᱸᱰᱮ ᱠᱷᱚᱱ ᱛᱮ ᱱᱚᱰᱮ ᱢᱟᱭ ᱚᱰᱟᱨ ᱚᱞ ᱠᱚᱜᱼᱟ, ᱢᱟᱭ ᱚᱰᱟᱨ ᱨᱮ ᱟᱯᱮ ᱯᱮ ᱠᱞᱤᱠᱟ, ᱱᱚᱣᱟ ᱟᱯᱮ ᱯᱮ ᱚᱰᱟᱨ ᱠᱟᱜᱼᱟ᱾ ᱛᱚ ᱚᱱᱟ ᱚᱨᱰᱟᱨ ᱟᱯᱮ ᱯᱮ ᱠᱞᱤᱠᱟ᱾ ᱛᱚ ᱟᱯᱮ ᱱᱚᱰᱮ ᱦᱮᱞᱯ ᱞᱟᱹᱜᱤᱫ ᱦᱚᱸ ᱱᱤᱰ ᱦᱮᱞᱯ ᱚᱞ ᱟᱠᱟᱱᱟ, ᱱᱚᱰᱮ ᱱᱤᱰ ᱦᱮᱞᱯ ᱨᱮ ᱟᱯᱮ ᱯᱮ ᱠᱞᱤᱠᱟ᱾ ᱛᱚ ᱟᱯᱮ ᱟᱠᱚᱣᱟᱜ ᱦᱳᱣᱟᱴᱥᱮᱯ ᱱᱚᱢᱵᱚᱨ ᱟᱯᱮ ᱱᱚᱰᱮ ᱦᱮᱞᱯ ᱞᱟᱹᱜᱤᱫ ᱟᱯᱮ ᱯᱮ ᱠᱚᱱᱴᱟᱠᱴ ᱫᱟᱲᱮᱭᱟᱜᱼᱟ᱾ ᱛᱚ ᱯᱷᱨᱮᱱᱰ, ᱟᱯᱮ ᱱᱚᱣᱟ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱥᱟᱭᱤᱴ ᱵᱟ ᱱᱚᱣᱟ ᱮᱯ, ᱟᱯᱮ ᱠᱚᱢᱮᱱᱴ ᱵᱚᱠᱥ ᱨᱮ ᱠᱚᱢᱮᱱᱴ ᱢᱮ, ᱟᱨ ᱰᱤᱥᱠᱨᱤᱯᱥᱚᱱ ᱨᱮ ᱤᱧ ᱞᱤᱝᱠ ᱤᱧ ᱮᱢ ᱠᱟᱜᱼᱟ, ᱚᱱᱟ ᱞᱤᱝᱠ ᱨᱮ ᱟᱯᱮ ᱥᱮᱱ ᱠᱟᱛᱮ ᱯᱮ ᱵᱷᱤᱡᱤᱴ ᱫᱟᱲᱮᱭᱟᱜᱼᱟ ᱪᱮ ᱚᱱᱞᱟᱭᱤᱱ ᱟᱯᱮ ᱯᱮ ᱥᱚᱯᱤᱝ ᱠᱮᱭᱟ᱾ ᱢᱟ ᱛᱚᱵᱮ ᱡᱚᱦᱟᱨ ᱜᱮ᱾